ᱟᱢᱟᱜ ᱛᱟᱲᱟᱢ ᱰᱟᱦᱟᱨ ᱨᱮ ᱥᱩᱠ ᱢᱮᱱᱟᱜᱼᱟ ᱥᱮ, ᱚᱱᱟᱧ ᱪᱤᱱᱛᱟᱹᱭᱮᱫᱼᱟ᱾ ᱟᱫᱚ ᱪᱮᱫ ᱞᱮᱠᱟᱢ ᱵᱩᱡᱷᱟᱹᱣᱟ? ᱢᱮᱱᱟᱜᱼᱟ ᱥᱮ ᱵᱟᱹᱪᱩᱜᱼᱟ? ᱫᱩᱠ ᱫᱩᱠ ᱛᱮᱜᱮ ᱛᱚ ᱫᱤᱱ ᱢᱟᱢ ᱯᱟᱨᱚᱢᱮᱫ᱾ ᱫᱩᱠ᱾ ᱱᱚᱣᱟ ᱫᱚ ᱱᱟᱦᱟᱜ ᱨᱚᱧᱡᱤᱛ ᱵᱚᱠᱚᱧᱟᱜ ᱯᱷᱮᱵᱟᱨᱟᱭᱤᱴ ᱛᱟᱵᱚᱱ ᱮᱱᱟᱨᱡᱤ ᱰᱨᱤᱝᱠ ᱦᱩᱭᱩᱜᱼᱟ᱾ ᱱᱚᱜᱼᱚᱭ ᱵᱚᱠᱚᱧ, ᱟᱢ ᱢᱟᱲᱟᱝ ᱤᱧ ᱮᱢᱟᱢ ᱠᱟᱱᱟ, ᱥᱟᱵ ᱢᱮ᱾ ᱭᱮᱥ᱾ ᱟᱨ ᱱᱚᱣᱟ ᱫᱚ ᱱᱟᱦᱟᱜ ᱱᱟᱨᱟᱱᱫᱟ ᱵᱟᱹᱦᱩ ᱢᱟᱢᱚ ᱚᱲᱟᱜ᱾ ᱟᱨ ᱟᱨᱦᱚᱸ ᱟᱹᱰᱤ ᱰᱷᱮᱨ ᱯᱮᱲᱟ ᱢᱮᱱᱟᱜ ᱠᱚ ᱦᱩᱭ ᱧᱚᱜᱚᱜᱼᱟ᱾ ᱱᱚᱣᱟᱢ ᱡᱚᱢ ᱞᱮᱠᱷᱟᱱ ᱪᱮ, ᱫᱤᱢᱟᱜᱽ ᱠᱟ ᱵᱟᱹᱛᱤ ᱡᱩᱞᱩᱜᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱢᱤᱱᱟᱹᱧᱟ ᱛᱟᱵᱚᱱ ᱠᱤᱝᱯᱷᱤᱥᱚᱨ ᱦᱟᱛᱟ ᱰᱮᱨᱟ ᱨᱮᱜᱮ᱾ ᱤᱧ ᱦᱚᱸ ᱟᱹᱰᱤ ᱫᱤᱱᱤᱧ ᱛᱟᱦᱮᱸᱭᱮᱱᱟ ᱛᱟᱵᱚᱱ, ᱢᱮᱱ ᱫᱚ ᱱᱟᱦᱟᱜ ᱱᱚᱣᱟ ᱦᱟᱛᱟ ᱨᱮᱜᱮ᱾ ᱦᱟᱱᱟ ᱵᱮᱝᱜᱚᱞ ᱫᱤᱥᱚᱢ ᱥᱮᱱ ᱠᱷᱚᱱᱟᱜ ᱚᱲᱟᱜ ᱜᱮ ᱵᱟᱹᱧ ᱥᱮᱱ ᱟᱠᱟᱱᱟ᱾ ᱟᱫᱚ ᱯᱷᱳᱱᱟᱫᱤᱧᱟ ᱠᱚ, ᱛᱮᱦᱮᱧ ᱫᱚ ᱱᱟᱦᱟᱜ ᱚᱲᱟᱜ ᱤᱧ ᱥᱮᱴᱮᱨ ᱩᱛᱟᱹᱨᱚᱜᱼᱟ ᱛᱟᱵᱚᱱ ᱤᱧ ᱦᱚᱸ᱾ ᱟᱨ ᱛᱮᱦᱮᱧ ᱢᱟ ᱱᱟᱦᱟᱜ ᱚᱱᱮ ᱚᱱᱠᱟ ᱟᱞᱮ ᱠᱤᱝᱯᱷᱤᱥᱚᱨ ᱴᱤᱢᱟᱜ ᱯᱩᱠᱷᱩᱨᱤᱭᱟᱹ ᱯᱷᱩᱴᱵᱚᱞ ᱴᱩᱨᱱᱟᱢᱮᱱᱴ ᱴᱟᱺᱰᱤ ᱨᱮ ᱠᱷᱮᱞ ᱛᱟᱦᱮᱸ ᱞᱮᱱᱟ᱾ ᱟᱫᱚ ᱠᱚᱲᱟ ᱠᱚᱠᱚ ᱥᱮᱱ ᱞᱮᱱᱟ, ᱤᱧ ᱫᱚ ᱵᱟᱹᱧ ᱥᱮᱱ ᱞᱮᱱᱟ᱾ ᱟᱨ ᱟᱹᱰᱤ ᱫᱤᱱᱤᱧ ᱛᱟᱦᱮᱸ ᱩᱛᱟᱹᱨ ᱮᱱᱟ ᱛᱟᱵᱚᱱ, ᱟᱨ ᱤᱧ ᱦᱚᱸ ᱵᱟᱹᱧ ᱠᱷᱮᱞᱮᱜᱼᱟ ᱪᱮ, ᱢᱟᱱᱮ ᱤᱧ ᱦᱚᱸ ᱵᱮᱥ ᱫᱚ ᱵᱮᱥ ᱮᱱᱟ ᱡᱟᱸᱜᱟ ᱠᱚᱫᱚ, ᱟᱫᱚ ᱠᱷᱮᱞ ᱦᱚᱸ ᱯᱨᱮᱠᱴᱤᱥ ᱦᱚᱸ ᱵᱟᱹᱧ ᱯᱨᱮᱠᱴᱤᱥ ᱟᱠᱟᱫᱼᱟ᱾ ᱮᱱᱠᱷᱟᱱ ᱯᱩᱠᱷᱩᱨᱤᱭᱟᱹ ᱨᱮ ᱤᱧ ᱦᱚᱸ ᱵᱟᱹᱧ ᱠᱷᱮᱞᱮᱫ ᱠᱷᱟᱱ ᱫᱚ ᱵᱟᱹᱧ ᱥᱮᱱ ᱞᱮᱱᱟ᱾ ᱟᱫᱚ ᱛᱮᱦᱮᱧ ᱫᱚ ᱱᱟᱦᱟᱜ ᱚᱲᱟᱜ ᱜᱮ ᱥᱮᱱ ᱩᱛᱟᱹᱨ ᱦᱩᱭᱩᱜᱼᱟ᱾ ᱟᱨ ᱱᱟᱨᱟᱱᱫᱟ ᱦᱟᱜ ᱦᱚᱸ ᱟᱹᱰᱤ ᱰᱷᱮᱨ ᱠᱟᱹᱢᱤ ᱤᱫᱤ ᱛᱮ ᱱᱟᱦᱟᱜ ᱛᱮᱦᱮᱧ ᱯᱩᱠᱷᱩᱨᱤᱭᱟᱹ ᱯᱷᱩᱴᱵᱚᱞ ᱴᱩᱨᱱᱟᱢᱮᱱᱴ ᱦᱚᱸ ᱵᱟᱭ ᱥᱮᱱ ᱞᱮᱱᱟ᱾ ᱱᱟᱨᱟᱱᱫᱟ ᱦᱚᱸ ᱢᱮᱱᱟᱭ ᱜᱮᱭᱟ᱾ ᱟᱨ ᱱᱟᱨᱟᱱᱫᱟ ᱦᱟᱜ ᱠᱟᱹᱢᱤ ᱠᱚᱫᱚ ᱱᱟᱦᱟᱜ ᱛᱮᱦᱮᱧ ᱫᱚ ᱢᱟᱱᱮ ᱱᱩᱭ ᱦᱚᱸ ᱮᱱᱛᱮᱱ ᱚᱯᱷᱤᱥᱚᱨ ᱞᱮᱠᱟᱱ ᱦᱚᱲ ᱠᱟᱱ ᱫᱚᱭ, ᱪᱟᱹᱠᱨᱤᱭᱟᱹ ᱦᱚᱲ, ᱢᱟᱱᱮ ᱚᱯᱷᱤᱥᱚᱨ ᱢᱮᱱ ᱞᱮᱠᱷᱟᱱ ᱪᱚᱲᱟ ᱜᱚᱫᱚᱜᱼᱟ᱾ ᱟᱫᱚ ᱱᱩᱭᱟᱜ ᱦᱚᱸ ᱟᱹᱰᱤ ᱰᱷᱮᱨ ᱠᱟᱹᱢᱤ ᱜᱮᱛᱟᱭ ᱛᱟᱦᱮᱸ ᱞᱮᱱᱟ, ᱟᱨ ᱚᱱᱟ ᱦᱤᱥᱟᱹᱵ ᱛᱮ ᱛᱮᱦᱮᱧ ᱯᱩᱠᱷᱩᱨᱤᱭᱟᱹ ᱯᱷᱩᱴᱵᱚᱞ ᱴᱟᱺᱰᱤ ᱦᱚᱸ ᱵᱟᱭ ᱥᱮᱱ ᱫᱟᱲᱮᱭᱟᱫᱼᱟ᱾ ᱟᱨ ᱵᱟᱦᱟ, ᱟᱠᱚ ᱟᱹᱛᱩ ᱵᱟᱦᱟ ᱦᱚᱸ ᱛᱟᱠᱚ ᱥᱮᱴᱮᱨᱚᱜ ᱠᱟᱱᱟ, ᱢᱮᱱᱫᱚ ᱱᱟᱦᱟᱜ ᱢᱟᱠᱚ ᱟᱹᱛᱩ ᱵᱟᱦᱟ ᱟᱹᱰᱤ ᱨᱟᱹᱥᱠᱟᱹ ᱨᱚᱢᱚᱡᱽ ᱜᱮ ᱦᱩᱭᱩᱜᱼᱟ᱾ ᱟᱫᱚ ᱯᱮᱲᱟ ᱠᱚ ᱱᱟᱦᱟᱜ ᱵᱟᱝ ᱱᱮᱣᱛᱟ ᱦᱩᱭ ᱟᱠᱟᱱᱟ, ᱟᱨ ᱚᱲᱟᱜ ᱠᱚᱨᱮ ᱚᱱᱠᱟ ᱱᱟᱥᱮ ᱠᱤᱪᱷᱤ ᱚᱱᱠᱟ ᱱᱟᱦᱟᱜ ᱨᱟᱹᱥᱠᱟᱹ ᱨᱚᱢᱚᱡᱽ ᱦᱩᱭᱩᱜ ᱜᱮᱭᱟ ᱯᱟᱞᱮᱫ ᱵᱟᱦᱟ ᱨᱮ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱯᱮᱲᱟ ᱠᱚ ᱱᱮᱣᱛᱟ ᱜᱮ ᱱᱟᱦᱟᱜ ᱢᱤᱛᱟᱹᱧ ᱠᱟᱱᱟ, "ᱜᱚᱲᱚ ᱧᱚᱜ ᱟᱹᱧ ᱢᱮ, ᱚᱲᱟᱜ ᱢᱟ ᱟᱢ ᱥᱮᱱ ᱢᱟᱢ ᱥᱮᱱᱚᱜ ᱠᱟᱱ ᱜᱮᱭᱟ, ᱟᱨ ᱵᱚᱞ ᱢᱟ ᱵᱟᱢ ᱠᱷᱮᱞᱮᱫ ᱜᱮᱭᱟ᱾" ᱟᱫᱚ ᱢᱤᱛᱟᱹᱧ ᱠᱟᱱᱟ, "ᱯᱮᱲᱟ ᱱᱮᱣᱛᱟ ᱨᱮᱦᱚᱸ ᱜᱚᱲᱚ ᱧᱚᱜ ᱟᱹᱧ ᱢᱮ᱾" ᱟᱨ ᱱᱟᱨᱟᱱᱫᱟ ᱛᱟᱠᱚ, ᱵᱟᱝ, ᱜᱚᱨᱟᱫᱟ ᱛᱟᱠᱚ ᱜᱮ ᱱᱟᱦᱟᱜ ᱜᱟᱹᱰᱤ ᱠᱚᱫᱚ ᱠᱚ ᱤᱫᱤ ᱠᱮᱜᱼᱟ᱾ ᱟᱫᱚ ᱱᱟᱦᱟᱜ ᱱᱤᱛᱚᱜ ᱱᱟᱨᱟᱱᱫᱟ ᱥᱟᱞᱟᱜ ᱜᱮ ᱱᱟᱦᱟᱜ ᱞᱤᱧ ᱥᱮᱱᱚᱜ ᱯᱮᱲᱟ ᱱᱮᱣᱛᱟ, ᱱᱟᱨᱟᱱᱫᱟ ᱛᱟᱠᱚ ᱟᱹᱛᱩ ᱨᱮᱱ᱾ ᱟᱨ ᱱᱟᱨᱟᱱᱫᱟ, ᱞᱟᱹᱭ ᱧᱚᱜ ᱟᱠᱚ ᱢᱮ, ᱟᱯᱮ ᱟᱹᱛᱩ ᱵᱟᱦᱟ ᱠᱚ ᱛᱤᱥ ᱠᱚ? ᱟᱪᱪᱷᱟ, ᱵᱟᱦᱟ ᱢᱟ ᱛᱟᱞᱟᱝ ᱪᱮᱫ, ᱛᱮᱦᱮᱧ ᱜᱮ ᱵᱚᱞ ᱮᱱᱮᱡ ᱜᱮ ᱵᱟᱞᱟᱝ ᱪᱟᱞᱟᱣ ᱫᱟᱲᱮᱭᱟᱜᱼᱟ᱾ ᱟᱫᱚ ᱵᱚᱞ ᱮᱱᱮᱡ ᱢᱟᱱᱮ ᱱᱚᱝᱠᱟ ᱞᱤᱧ ᱦᱤᱡᱩᱜ ᱦᱤᱡᱩᱜ ᱛᱮᱜᱮ ᱤᱧᱟᱹᱜ ᱦᱚᱸ ᱢᱟᱱᱮ ᱥᱮᱴᱮᱨ ᱵᱤᱱ ᱫᱟᱲᱮᱭᱟᱜᱼᱟ ᱥᱮ ᱵᱟᱝᱟ? ᱦᱳᱭ ᱛᱚ, ᱦᱳᱭ᱾ ᱟᱫᱚ ᱦᱩᱱᱟᱹᱝ ᱯᱮᱲᱟ ᱱᱮᱣᱛᱟ ᱦᱟᱨᱟᱣᱮᱱ ᱜᱮᱭᱟ ᱱᱟᱦᱟᱜ ᱠᱚ ᱧᱮᱞᱮᱫᱼᱟ ᱡᱮ ᱵᱟᱝᱟ ᱴᱤᱢ ᱠᱚ ᱦᱟᱨᱟᱣᱮᱱᱟ᱾ ᱟᱹᱞᱤᱧ ᱦᱚᱸᱞᱤᱧ ᱧᱮᱞᱮᱫ ᱜᱮᱭᱟ ᱤᱭᱩᱴᱩᱵᱽ ᱫᱟᱨᱟᱭ ᱛᱮᱜᱮ ᱱᱟᱦᱟᱜ᱾ ᱦᱮᱸ, ᱡᱮ ᱠᱚ ᱦᱟᱨᱟᱣᱮᱱᱟ ᱢᱮᱱᱛᱮ ᱠᱟᱱᱟ, ᱡᱮ ᱱᱤᱡᱮ ᱦᱚᱸ ᱡᱩᱫᱤ ᱴᱤᱢ ᱨᱮ ᱵᱟᱢ ᱛᱟᱦᱮᱱᱟ, ᱟᱹᱰᱤ ᱢᱟᱨᱟᱝ, ᱱᱚᱣᱟ ᱢᱤᱫᱴᱟᱝ ᱟᱹᱰᱤ ᱢᱟᱨᱟᱝ ᱱᱤᱭᱩᱡᱽ ᱠᱟᱱᱟ ᱥᱮ ᱵᱟᱝᱟ? ᱦᱳᱭ ᱛᱚ᱾ ᱟᱫᱚᱢ ᱪᱤᱠᱟᱹᱭᱟ? ᱮᱱᱠᱷᱟᱱ ᱱᱚᱰᱮ ᱜᱮ ᱱᱟᱦᱟᱜ ᱢᱮᱱᱟᱜ ᱞᱤᱧᱟ᱾ ᱮᱱᱠᱷᱟᱱ ᱱᱤᱛᱚᱜ ᱪᱟᱞᱟᱣ, ᱢᱟᱱᱮ ᱫᱟᱲᱮ ᱠᱚᱜ ᱠᱷᱟᱱ ᱢᱟ ᱪᱟᱞᱟᱣ ᱦᱩᱭ ᱠᱚᱜ ᱜᱮᱭᱟ ᱦᱩᱱᱟᱹᱝ᱾ ᱦᱳᱭ ᱛᱚ᱾ ᱟᱨ ᱱᱤᱛᱚᱜ ᱪᱟᱞᱟᱣ ᱠᱟᱛᱮ ᱪᱮᱫ ᱮᱢ ᱪᱤᱠᱟᱹᱭᱟ ᱦᱟᱨᱟᱣᱮᱱ ᱠᱷᱟᱱ ᱠᱚ? ᱦᱳᱭ ᱛᱚ᱾ ᱵᱟᱞᱟᱝ ᱪᱟᱞᱟᱜᱼᱟ, ᱟᱫᱚ ᱫᱮᱞᱟ ᱱᱤᱛᱚᱜ ᱵᱟᱦᱟᱜ ᱠᱟᱱᱟᱞᱮ, ᱟᱫᱚ ᱟᱨ ᱜᱤᱫᱽᱨᱟᱹ ᱠᱷᱚᱱᱟᱜ ᱧᱩᱛᱩᱢ ᱦᱩᱭᱩᱜ ᱠᱟᱱᱟ᱾ ᱦᱮᱸ, ᱟᱫᱚ ᱫᱮᱞᱟ ᱚᱱᱟ ᱯᱮᱲᱟ ᱦᱤᱨᱤ ᱠᱚᱜᱮ ᱞᱟᱝ ᱪᱟᱞᱟᱣ ᱧᱚᱜᱚᱜᱼᱟ, ᱟᱨ ᱪᱤᱠᱟᱹᱭᱟᱢ? ᱦᱳᱭ, ᱦᱳᱭ᱾ ᱥᱮ ᱪᱮᱫ ᱞᱮᱠᱟ? ᱟᱫᱚ ᱟᱯᱮ ᱟᱹᱛᱩ ᱵᱟᱦᱟ ᱜᱮ ᱛᱤᱥ ᱦᱩᱭᱩᱜ ᱠᱟᱱᱟ, ᱞᱟᱹᱭ ᱧᱚᱜ ᱢᱮ᱾ ᱵᱟᱦᱟ ᱫᱚ ᱛᱟᱞᱟᱝ 14 ᱛᱟᱹᱨᱤᱠᱷ ᱱᱟᱜ, 14-15᱾ ᱟᱪᱪᱷᱟ, ᱟᱪᱪᱷᱟ᱾ ᱵᱟᱦᱟ ᱫᱚ ᱱᱟᱜ 14-15, ᱟᱫᱚ ᱡᱮᱛᱮ ᱠᱚᱜᱮ ᱥᱮᱴᱮᱨ ᱛᱟᱦᱮᱱ ᱯᱮ ᱛᱟᱵᱚᱱ᱾ ᱦᱳᱭ, ᱦᱳᱭ, ᱦᱳᱭ᱾ ᱥᱮ ᱪᱮᱫ ᱞᱮᱠᱟ? ᱦᱳᱭ᱾ ᱦᱮᱸ᱾ ᱟᱨ ᱱᱚᱣᱟ ᱫᱷᱟᱣ ᱱᱮᱠᱥᱴ ᱥᱤᱡᱚᱱ ᱫᱚ ᱱᱟᱦᱟᱜ ᱢᱟᱱᱮ ᱠᱚᱨᱚ ᱵᱟ ᱢᱚᱨᱚ, ᱦᱮᱞᱮ ᱦᱮᱥᱟᱜ ᱱᱟᱭᱛᱟ ᱵᱟᱲᱮ ᱵᱟᱪᱮ᱾ ᱦᱳᱭ, ᱚᱱᱟ ᱢᱟ ᱱᱟᱦᱟᱜ ᱞᱤᱧ, ᱦᱳᱭ᱾ ᱟᱫᱚ ᱱᱚᱣᱟ ᱡᱟᱦᱟᱸ ᱦᱩᱭᱩᱜ ᱦᱩᱭᱩᱜᱟᱜ ᱠᱟᱛᱷᱟ ᱦᱩᱭᱱᱟ, ᱟᱨ ᱚᱱᱟ ᱩᱭᱦᱟᱹᱨ ᱠᱟᱛᱮ ᱱᱤᱛᱚᱜ ᱢᱟᱲᱟᱝ ᱫᱤᱱ ᱵᱟᱝ ᱠᱷᱟᱨᱟᱯ ᱦᱩᱭᱩᱜᱼᱟ ᱵᱟᱪᱮ᱾ ᱟᱫᱚ ᱪᱚᱞᱚ, ᱛᱮᱦᱮᱧ ᱱᱟᱦᱟᱜ ᱡᱟᱦᱟᱸ ᱛᱤᱱᱟᱹᱜ ᱜᱮ ᱠᱷᱮᱞ ᱠᱮᱜᱼᱟ ᱵᱚᱱ, ᱠᱷᱮᱞ ᱠᱮᱜᱼᱟ ᱵᱚᱱ, ᱡᱟᱦᱟᱸ ᱦᱟᱨᱟᱣ ᱡᱤᱛᱟᱹᱣ ᱦᱩᱭᱱᱟ, ᱫᱟᱲᱮ ᱵᱚᱱ᱾ ᱟᱫᱚ ᱱᱤᱭᱟᱹ ᱵᱟᱨ ᱞᱮ ᱪᱮᱥᱴᱟᱭᱮᱫᱼᱟ ᱡᱮ ᱱᱤᱭᱟᱹ ᱵᱟᱨ, ᱱᱤᱭᱟᱹ ᱥᱤᱡᱮᱱ ᱨᱮᱱᱟᱜ, 2025 ᱨᱮᱱᱟᱜ, ᱦᱮᱸ, ᱟᱫᱚ ᱚᱱᱟ ᱫᱚ ᱱᱟᱦᱟᱜ ᱵᱮᱥ ᱚᱠᱚᱡ ᱢᱟᱫᱽᱫᱷᱚᱢ ᱛᱮᱞᱟᱝ ᱞᱟᱹᱭ ᱟᱠᱚᱣᱟ᱾ ᱦᱳᱭ, ᱦᱳᱭ᱾ ᱦᱮᱸ, ᱢᱟᱱᱮ ᱱᱚᱣᱟ ᱪᱮᱫ ᱨᱮᱫᱚ ᱪᱮᱠᱟ ᱦᱩᱭᱩᱜᱼᱟ ᱱᱟᱦᱟᱜ, ᱱᱚᱣᱟ ᱱᱤᱛᱚᱜ ᱫᱚ ᱱᱟᱦᱟᱜ ᱵᱟᱹᱞᱤᱧ ᱞᱟᱹᱭ ᱟᱯᱮᱭᱟ᱾ ᱦᱳᱭ, ᱱᱤᱛᱚᱜ ᱫᱚ ᱱᱟᱦᱟᱜ ᱵᱟᱝ ᱞᱟᱹᱭ ᱥᱯᱮᱥᱟᱞ ᱦᱩᱭᱩᱜᱼᱟ᱾ ᱚᱱᱟ ᱞᱟᱹᱜᱤᱫ ᱫᱚᱞᱟᱝ ᱵᱟᱲᱟᱭ ᱦᱚᱪᱚ ᱠᱚᱣᱟ, ᱡᱟᱦᱟᱸ ᱛᱤᱱᱟᱹᱜ ᱜᱮ ᱟᱵᱚᱨᱮᱱ ᱚᱰᱤᱭᱮᱱᱥ ᱠᱚ ᱦᱩᱭᱩᱜ ᱠᱟᱱ, ᱭᱟ ᱯᱞᱮᱭᱟᱨ ᱠᱚ ᱡᱟᱦᱟᱸ ᱛᱤᱱᱟᱹᱜ ᱴᱤᱢ ᱤᱱᱴᱟᱨᱮᱥᱴᱤᱝ ᱢᱮᱱᱟᱜ ᱠᱚᱣᱟ ᱯᱞᱮᱭᱟᱨ ᱠᱚ ᱨᱮᱦᱚᱸ, ᱩᱱᱠᱩ ᱞᱟᱹᱜᱤᱫ ᱦᱚᱸ ᱢᱟᱱᱮ ᱪᱟᱱᱥ ᱞᱟᱝ ᱮᱢ ᱜᱮᱞᱟ ᱟᱠᱚᱣᱟ᱾ ᱦᱳᱭ ᱛᱚ᱾ ᱦᱳᱭ, ᱟᱫᱚ ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱯᱩᱨᱟᱹ ᱰᱤᱴᱮᱞᱥ ᱫᱚ ᱱᱟᱦᱟᱜ ᱵᱟᱲᱟᱭ ᱦᱚᱪᱚ ᱦᱩᱭᱩᱜᱼᱟ᱾ ᱢᱟᱱᱮ ᱱᱮᱠᱥᱴ ᱵᱷᱤᱰᱤᱭᱳ ᱫᱚ ᱱᱟᱦᱟᱜ ᱵᱟᱝᱟ, ᱚᱱᱟ ᱫᱚ ᱱᱟᱦᱟᱜ ᱥᱯᱮᱥᱟᱞ ᱵᱷᱤᱰᱤᱭᱳ ᱛᱤᱥ ᱱᱟᱦᱟᱜ ᱵᱮᱱᱟᱣ ᱦᱩᱭᱩᱜᱼᱟ, ᱱᱚᱣᱟ ᱪᱮᱱᱮᱞ ᱨᱮᱜᱮ ᱱᱟᱦᱟᱜ ᱚᱱᱟ ᱫᱚ ᱱᱟᱦᱟᱜ ᱟᱲᱟᱜ ᱦᱩᱭᱩᱜᱼᱟ, ᱪᱮᱫᱟᱜ? ᱦᱳᱭ, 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 ᱩᱱ ᱡᱚᱦᱚᱜ ᱞᱟᱝ ᱞᱟᱹᱭᱟ᱾ ᱟᱫᱚ ᱴᱷᱤᱠ ᱜᱮᱭᱟ, ᱱᱚᱣᱟ ᱜᱟᱹᱰᱤ ᱛᱮᱜᱮ ᱱᱟᱦᱟᱜ, ᱤᱧᱟᱹᱜ ᱜᱟᱹᱰᱤ ᱛᱮᱜᱮ ᱞᱤᱧ ᱨᱮᱞᱟ ᱥᱮᱴᱮᱨᱚᱜᱼᱟ᱾ ᱱᱟᱨᱟᱱ ᱫᱟ ᱦᱟᱜ ᱜᱟᱹᱰᱤ ᱫᱚ ᱱᱟᱦᱟᱜ ᱜᱚᱨᱟ ᱫᱟ ᱛᱟᱠᱚ ᱠᱚ ᱤᱫᱤ ᱟᱠᱟᱫᱼᱟ᱾ ᱟᱫᱚ ᱠᱷᱮᱞ ᱢᱟ ᱱᱟᱦᱟᱜ ᱵᱟᱭ ᱜᱟᱱ ᱞᱮᱱᱟ, ᱦᱮᱨᱟᱣ ᱦᱩᱭᱱᱟ ᱱᱟᱦᱟᱜ᱾ ᱟᱫᱚ ᱨᱩᱣᱟᱹᱲ ᱪᱮᱛᱟᱱ ᱨᱮ ᱱᱟᱦᱟᱜ ᱢᱮᱱᱟᱜ ᱠᱚᱣᱟ᱾ ᱟᱨ ᱟᱹᱞᱤᱧ ᱦᱚᱸ ᱤᱱᱟᱹᱜ ᱛᱮ ᱯᱮᱲᱟ ᱠᱚᱞᱤᱧ ᱱᱮᱣᱛᱟ ᱵᱟᱲᱟ ᱧᱚᱜ ᱠᱚᱣᱟ᱾ ᱤᱱᱟᱹ ᱯᱚᱨᱮ ᱱᱟᱦᱟᱜ ᱠᱟᱛᱷᱟ ᱵᱟᱲᱟ ᱢᱤᱫ ᱠᱟᱛᱮᱫ ᱱᱟᱦᱟᱜ ᱤᱱᱟᱹ ᱯᱚᱨᱮ ᱤᱧ ᱦᱚᱸ ᱚᱲᱟᱜ ᱱᱟᱦᱟᱜ ᱤᱧ ᱥᱮᱱᱚᱜᱼᱟ ᱛᱟᱵᱚᱱ᱾ ᱟᱫᱚ ᱴᱷᱤᱠ ᱜᱮᱭᱟ, ᱢᱟ ᱚᱰᱚᱠ ᱩᱛᱟᱹᱨᱚᱜ ᱠᱟᱱᱟᱞᱤᱧ᱾ ᱟᱨ ᱱᱚᱜᱼᱚᱭ ᱱᱚᱝᱠᱟ ᱥᱟᱹᱨᱫᱤ ᱥᱤᱛᱩᱝ ᱠᱟᱱᱟ ᱛᱟᱵᱚᱱ, ᱟᱹᱰᱤ ᱥᱚᱠᱛᱚ ᱜᱮ ᱥᱤᱛᱩᱝ᱾ ᱟᱨ ᱤᱧᱟᱹᱜ ᱢᱮᱫᱦᱟ ᱠᱚᱢᱟ ᱵᱚᱫᱚᱞ ᱪᱟᱵᱟᱭᱮᱱᱟ ᱛᱟᱵᱚᱱ, ᱟᱹᱰᱤ ᱮᱴᱟᱜ ᱜᱮ ᱧᱮᱞᱚᱜ ᱠᱟᱱᱟ᱾ ᱢᱟᱱᱮ ᱦᱚᱲᱢᱚ, ᱢᱟᱱᱮ ᱛᱷᱩᱛᱱᱟᱹ ᱠᱚ, ᱢᱟᱱᱮ ᱵᱚᱞ ᱵᱟᱝ ᱮᱱᱮᱡ ᱛᱮ ᱛᱟᱵᱚᱱ ᱯᱩᱨᱟᱹᱯᱩᱨᱤ ᱵᱚᱫᱚᱞ ᱜᱮ ᱪᱟᱵᱟᱭᱮᱱᱟ᱾ ᱵᱚᱞ ᱤᱧ ᱮᱱᱮᱡ ᱠᱷᱟᱱ ᱫᱚ ᱠᱤᱪᱷᱤ ᱵᱮᱥ ᱫᱷᱟᱨᱟ ᱦᱚᱲᱢᱚ ᱠᱚ, ᱢᱮᱫᱦᱟ ᱠᱚ ᱪᱮᱦᱨᱟ ᱫᱷᱟᱨᱟᱧ ᱧᱮᱞᱟ᱾ ᱟᱫᱚ ᱪᱮ ᱩᱵ ᱠᱚ ᱱᱟᱜ ᱵᱟᱹᱧ ᱜᱮᱫ ᱵᱟᱲᱟ ᱧᱚᱜ ᱟᱠᱟᱫ ᱛᱮ ᱵᱮᱥ ᱫᱷᱟᱨᱟ ᱵᱟᱹᱧ ᱧᱮᱞᱚᱜ ᱠᱟᱱᱟ ᱛᱟᱵᱚᱱ, ᱟᱹᱰᱤ ᱮᱴᱟᱜ ᱜᱮ ᱧᱮᱞᱚᱜ ᱠᱟᱱᱟ, ᱯᱩᱨᱟᱹ ᱦᱟᱲᱟᱢ ᱦᱚᱲ ᱞᱮᱠᱟ ᱫᱷᱟᱨᱟ ᱧᱮᱞᱚᱜ ᱠᱟᱱᱟ ᱯᱷᱮᱥ ᱯᱷᱤᱜᱟᱨ ᱠᱚ᱾ ᱟᱫᱚ ᱴᱷᱤᱠ ᱜᱮᱭᱟ, ᱢᱟ ᱚᱰᱚᱠ ᱩᱛᱟᱹᱨᱚᱜ ᱠᱟᱱᱟᱞᱤᱧ ᱟᱹᱞᱤᱧ ᱦᱚᱸ ᱡᱟᱹᱥᱛᱤ ᱵᱟᱝ ᱴᱟᱭᱤᱢ ᱠᱚ ᱵᱟᱝ ᱵᱤᱞᱚᱢ ᱠᱟᱛᱮᱫ᱾ ᱟᱨ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ ᱜᱚᱴᱮ 3, ᱟᱨ ᱱᱚᱣᱟ ᱫᱚ ᱱᱟᱦᱟᱜ ᱴᱩᱭ ᱵᱟᱥᱟ ᱠᱟᱱᱟ᱾ ᱟᱨ ᱯᱨᱚᱛᱷᱚᱢ ᱯᱮᱲᱟ ᱚᱲᱟᱜ ᱫᱚ ᱱᱟᱦᱟᱜ ᱯᱩᱨᱟᱹ ᱞᱤᱧ ᱱᱮᱣᱛᱟ ᱪᱷᱤᱸᱰᱟᱹᱣ ᱜᱚᱫ ᱠᱮᱜᱼᱟ᱾ ᱟᱨ ᱱᱚᱣᱟ ᱫᱚ ᱱᱟᱦᱟᱜ ᱱᱟᱨᱟᱱ ᱫᱟ ᱢᱟᱢᱟ ᱟᱭᱳᱭ ᱡᱟᱱᱟᱢ ᱚᱲᱟᱜ ᱠᱟᱱᱟ ᱱᱟᱦᱟᱜ ᱯᱟᱞᱮ ᱱᱚᱣᱟ ᱫᱚ, ᱵᱟᱪᱮ? ᱦᱳᱭ, ᱟᱫᱚ ᱤᱧ ᱦᱚᱸ ᱢᱤᱥᱴᱮᱠ ᱧᱚᱜ ᱠᱟᱹᱱᱟᱹᱧ᱾ ᱟᱨ ᱱᱩᱠᱩ ᱠᱚᱫᱚ ᱱᱟᱦᱟᱜ ᱡᱚᱛᱚ ᱢᱟᱱᱮ ᱯᱷᱮᱱ ᱯᱷᱚᱞᱳᱭᱤᱝ ᱠᱟᱱᱟ ᱱᱟᱦᱟᱜ ᱠᱚ, ᱟᱨ ᱯᱩᱨᱟᱹ ᱵᱷᱤᱰᱤᱭᱳ ᱠᱚᱠᱚ ᱧᱮᱞᱟ᱾ ᱟᱨ ᱱᱟᱯᱟᱭ ᱵᱟᱲᱟ ᱜᱮ ᱡᱚᱛᱚ ᱢᱮᱱᱟᱜ ᱯᱮᱭᱟ ᱛᱚ? ᱦᱳᱭ, ᱦᱳᱭ, ᱱᱟᱯᱟᱭ ᱵᱟᱲᱟ ᱡᱚᱛᱚ ᱜᱮ᱾ ᱦᱮᱸ, ᱟᱨ ᱛᱟᱞᱟᱝ ᱦᱮᱡ ᱧᱚᱜᱚᱜ ᱢᱮ᱾ ᱦᱤᱡᱩᱜ ᱢᱮ᱾ ᱵᱟᱝ, ᱩᱱᱤ᱾ ᱟᱨ ᱱᱩᱭ ᱯᱩᱨᱟᱹ ᱤᱭᱟᱹ ᱧᱮᱞᱟ ᱯᱟᱞᱮ, ᱵᱟᱪᱮ? ᱦᱳᱭ᱾ ᱵᱷᱤᱰᱤᱭᱳ ᱥᱮ? ᱦᱳᱭ᱾ ᱟᱨ ᱵᱚᱞ ᱠᱚᱢ ᱮᱱᱮᱡ ᱜᱮᱭᱟ ᱛᱚ? ᱦᱳᱭ᱾ ᱟᱨ ᱧᱩᱛᱩᱢ ᱫᱚ ᱛᱟᱢ? ᱮᱰᱵᱤᱱ ᱢᱩᱨᱢᱩ᱾ ᱮᱰᱣᱤᱱ ᱢᱩᱨᱢᱩ᱾ ᱛᱤᱱᱟᱹᱜ ᱨᱮᱢ ᱚᱞᱚᱜ ᱠᱟᱱᱟ ᱟᱢ ᱫᱚ? 7᱾ 7 ᱨᱮ? ᱟᱪᱪᱷᱟ, ᱴᱷᱤᱠ ᱜᱮᱭᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 2ᱴᱟ, ᱟᱨ ᱥᱮᱠᱮᱱᱰ ᱯᱮᱲᱟ ᱚᱲᱟᱜ ᱦᱤᱨᱤ ᱦᱚᱸᱞᱤᱧ ᱠᱚᱢᱯᱞᱤᱴ ᱠᱮᱜᱼᱟ᱾ ᱟᱨ ᱵᱟᱨᱭᱟ ᱜᱟᱱ ᱯᱟᱞᱮᱫ ᱵᱟᱹᱠᱤ ᱢᱮᱱᱟᱜᱼᱟ᱾ ᱟᱨ ᱚᱱᱠᱟ ᱫᱚ ᱟᱹᱰᱤ ᱰᱷᱮᱨ ᱯᱮᱲᱟ ᱚᱲᱟᱜ ᱜᱮ ᱢᱮᱱᱟᱜᱼᱟ᱾ ᱟᱫᱚ ᱢᱤᱫ ᱫᱤᱱ ᱨᱮᱫᱚ ᱱᱟᱦᱟᱜ ᱵᱟᱭ ᱥᱚᱢᱵᱷᱚᱵᱚᱜ ᱜᱮᱭᱟ ᱛᱟᱵᱚᱱ᱾ ᱟᱫᱚ ᱛᱮᱦᱮᱧ ᱯᱷᱤᱨᱤ ᱢᱤᱱᱟᱹᱧ ᱛᱮ ᱤᱧ ᱦᱚᱸ ᱱᱟᱨᱟᱱᱫᱟ ᱜᱤᱧ ᱜᱚᱲᱚ ᱧᱚᱜᱟᱫ ᱞᱮᱭᱟ᱾ ᱟᱨ ᱱᱚᱣᱟ ᱟᱹᱛᱩ ᱫᱚ ᱱᱟᱦᱟᱜ ᱦᱩᱭᱩᱜ ᱠᱟᱱᱟ ᱪᱮᱫ ᱟᱹᱛᱩ ᱱᱟᱨᱟᱱᱫᱟ? ᱡᱟᱢᱡᱚᱲᱟ᱾ ᱡᱟᱢᱡᱚᱲᱟ᱾ ᱟᱨ ᱛᱟᱵᱚᱱ ᱱᱤᱛᱚᱜ ᱫᱚ ᱱᱟᱦᱟᱜ ᱛᱷᱟᱨᱰ ᱥᱤᱨᱤᱭᱟᱞ ᱯᱮᱲᱟ ᱦᱤᱨᱤ ᱦᱚᱸᱞᱤᱧ ᱠᱚᱢᱯᱞᱤᱴ ᱠᱮᱜᱼᱟ᱾ ᱱᱤᱛᱚᱜ ᱫᱚ ᱱᱟᱦᱟᱜ ᱢᱮᱱᱟᱜ ᱞᱤᱧᱟ ᱤᱭᱟᱹ, ᱪᱮᱫ ᱠᱚ ᱢᱮᱱᱟ, ᱡᱤᱞᱤᱧ ᱜᱚᱲᱟ ᱛᱟᱵᱚᱱ᱾ ᱟᱨ ᱢᱮᱱ ᱫᱚ ᱱᱟᱦᱟᱜ ᱪᱟᱹᱢᱯᱟᱹᱭ ᱥᱚᱨᱮᱱ ᱛᱮᱠᱚ ᱟᱹᱛᱩ, ᱢᱮᱱ ᱫᱚ ᱱᱟᱦᱟᱜ ᱵᱤᱫᱷᱟᱭᱚᱠ ᱠᱟᱱᱟᱭ ᱱᱮᱥ ᱫᱚ ᱱᱟᱦᱟᱜ ᱵᱤᱡᱮᱯᱤ ᱨᱤᱱᱤᱡ, ᱩᱱᱠᱩ ᱛᱮᱠᱚ ᱟᱹᱛᱩ ᱱᱟᱦᱟᱜ ᱢᱮᱱᱟᱜ ᱞᱤᱧᱟ᱾ ᱠᱚᱢᱯᱞᱤᱴ ᱠᱮᱜᱼᱟ ᱞᱤᱧ᱾ ᱟᱨ ᱱᱚᱣᱟ ᱡᱤᱞᱤᱧ ᱜᱚᱲᱟ ᱟᱹᱛᱩ ᱨᱮᱫᱚ ᱱᱟᱦᱟᱜ ᱵᱟᱦᱟ ᱫᱚ ᱱᱟᱦᱟᱜ ᱯᱩᱨᱟᱹᱯᱩᱨᱤ ᱠᱚ ᱴᱷᱟᱹᱣᱠᱟᱹ ᱟᱠᱟᱫᱼᱟ, ᱢᱮᱱ ᱫᱚ ᱱᱟᱦᱟᱜ 5 ᱛᱟᱹᱨᱤᱠᱷ ᱯᱟᱲᱟᱜ ᱠᱟᱱᱟ᱾ ᱟᱨ ᱱᱚᱜᱼᱚ ᱱᱚᱝᱠᱟ ᱯᱩᱨᱟᱹ ᱠᱚ ᱥᱟᱡᱟᱣ ᱟᱠᱟᱫ ᱛᱟᱵᱚᱱᱟ᱾ ᱟᱨ ᱱᱚᱣᱟ ᱫᱚ ᱱᱟᱦᱟᱜ ᱱᱟᱨᱟᱱᱫᱟ ᱵᱟᱹᱦᱩ ᱢᱟᱢᱚ ᱚᱲᱟᱜ᱾ ᱟᱨ ᱟᱨᱦᱚᱸ ᱟᱹᱰᱤ ᱰᱷᱮᱨ ᱯᱮᱲᱟ ᱢᱮᱱᱟᱜ ᱠᱚᱜᱮᱭᱟ, ᱟᱫᱚ ᱛᱮᱦᱮᱧ ᱫᱚ ᱱᱟᱦᱟᱜ ᱵᱟᱹᱞᱤᱧ ᱦᱤᱨᱤ ᱠᱚᱢᱯᱞᱤᱴ ᱠᱚᱣᱟ᱾ ᱱᱟᱨᱟᱱᱫᱟ ᱞᱤᱥᱴ ᱮᱢ ᱧᱮᱞᱮᱫᱼᱟ ᱯᱟᱞᱮᱫ? ᱟᱨ ᱛᱤᱱᱟᱹᱜ ᱰᱷᱮᱨ ᱞᱤᱥᱴ ᱢᱮᱱᱟᱜᱼᱟ? ᱦᱮᱸ, ᱦᱩᱭᱱᱟ᱾ ᱟᱪᱪᱷᱟ, ᱴᱷᱤᱠ ᱜᱮᱭᱟ᱾ ᱫᱚ ᱯᱩᱨᱟᱹᱯᱩᱨᱤ ᱪᱷᱤᱸᱰᱟᱹᱣ ᱩᱛᱟᱹᱨ ᱦᱩᱭᱱᱟ, ᱟᱨ ᱤᱧᱦᱚᱸ ᱱᱤᱛᱚᱜ ᱫᱚ ᱚᱲᱟᱜ ᱩᱛᱟᱹᱨᱤᱧ ᱥᱮᱱᱚᱜᱼᱟ ᱛᱟᱵᱚᱱ, ᱡᱟᱱᱟᱢ ᱫᱤᱥᱚᱢ ᱢᱮᱱᱫᱚ ᱡᱟᱱᱟᱢ ᱚᱲᱟᱜ᱾ ᱟᱹᱰᱤ ᱫᱤᱱᱤᱧ ᱛᱟᱦᱮᱸᱭᱮᱱᱟ ᱵᱮᱝᱜᱚᱞ ᱫᱤᱥᱚᱢ ᱠᱷᱚᱱᱟᱜ ᱦᱮᱡ ᱠᱟᱛᱮ, ᱢᱮᱱᱫᱚ ᱦᱟᱛᱟ ᱵᱟᱡᱟᱨ ᱠᱤᱝᱯᱷᱤᱥᱚᱨ ᱰᱮᱨᱟ ᱨᱮ᱾ ᱟᱨ ᱱᱟᱨᱟᱱᱫᱟ ᱦᱚᱸ ᱱᱤᱛᱚᱜ ᱫᱚ ᱞᱟᱸᱜᱟ ᱩᱛᱟᱹᱨ ᱮᱱᱟ᱾ ᱱᱟᱨᱟᱱᱫᱟ, ᱟᱨ ᱯᱮᱲᱟ ᱠᱚᱢᱟ ᱞᱟᱝ ᱱᱮᱣᱛᱟ ᱠᱮᱫ ᱠᱚᱣᱟ, ᱟᱫᱚ ᱤᱧ ᱢᱟ ᱵᱟᱢ ᱱᱮᱣᱛᱟ ᱞᱤᱫᱤᱧᱟ, ᱚᱱᱟᱜᱮ᱾ ᱟᱢ ᱪᱟᱞᱟᱜ ᱤᱧ, ᱥᱯᱮᱥᱟᱞ ᱤᱧ ᱱᱮᱣᱛᱟ ᱢᱮᱭᱟ᱾ ᱥᱯᱮᱥᱟᱞ ᱮᱢ ᱱᱮᱣᱛᱟᱧᱟ? ᱦᱳᱭ᱾ ᱟᱪᱪᱷᱟ, ᱴᱷᱤᱠ ᱯᱮᱲᱟ ᱜᱮᱭᱟ᱾ ᱠᱚᱞᱟᱝ ᱛᱚᱞᱟᱝ, ᱥᱚᱢᱚᱭ ᱢᱮᱱᱟᱜ ᱜᱮᱭᱟ ᱥᱮ? ᱦᱳᱭ, ᱟᱨ ᱚᱱᱮ ᱚᱱᱠᱟ ᱱᱟᱜ 16 ᱛᱟᱹᱨᱤᱠᱷ ᱯᱩᱨᱟᱹ ᱴᱷᱟᱹᱣᱠᱟᱹᱭᱮᱱᱟ ᱛᱟᱵᱚᱱ, ᱢᱟᱱᱮ ᱫᱚ ᱱᱟᱜ 16 ᱛᱟᱹᱨᱤᱠᱷ ᱫᱚ ᱱᱟᱜ ᱜᱤᱫᱽᱨᱟᱹ ᱧᱩᱛᱩᱢ, ᱚᱱᱟ ᱠᱷᱟᱹᱛᱤᱨ ᱱᱟᱜ ᱯᱮᱲᱟ ᱠᱚᱫᱚᱞᱤᱧ ᱱᱮᱣᱛᱟ ᱠᱮᱫ ᱠᱚᱣᱟ᱾ ᱟᱨ ᱱᱟᱨᱟᱱᱫᱟ, ᱚᱱᱟ ᱜᱤᱫᱽᱨᱟᱹ ᱧᱩᱛᱩᱢ ᱡᱚᱠᱷᱟ ᱫᱚ ᱪᱮᱫ, ᱠᱷᱟᱹᱥᱤ ᱜᱮ? ᱠᱷᱟᱹᱥᱤ ᱪᱮ ᱪᱮᱫ? ᱡᱟᱦᱟᱸ ᱡᱟᱦᱟᱸ ᱞᱮᱠᱟ ᱡᱚᱢ ᱥᱟᱱᱟᱭᱟ ᱵᱚᱠᱚᱧ, ᱚᱱᱠᱟ ᱜᱮᱞᱟᱝ ᱠᱷᱟᱣᱟ ᱠᱚᱣᱟ, ᱥᱮ ᱵᱟᱝ? ᱦᱳᱭ, ᱦᱳᱭ᱾ ᱦᱮᱸ, ᱪᱮᱫ ᱡᱚᱢ ᱥᱟᱱᱟ ᱠᱚᱣᱟ, ᱡᱟᱦᱟᱸ ᱯᱟᱵᱽᱞᱤᱠ ᱰᱤᱢᱟᱱᱰ, ᱥᱮ ᱵᱟᱝᱟ? ᱟᱹᱰᱤ ᱜᱟᱱ ᱥᱴᱚᱞ ᱞᱟᱜᱟᱜᱼᱟ, ᱵᱟᱝ? ᱦᱮᱸ, ᱡᱟᱦᱟᱸ ᱠᱚ ᱡᱚᱢᱟ, ᱚᱱᱟ ᱜᱮᱞᱟᱝ ᱠᱷᱟᱣᱟ ᱠᱚᱣᱟ, ᱥᱮ ᱪᱮᱫ ᱞᱮᱠᱟ? ᱦᱳᱭ, ᱦᱳᱭ᱾ ᱦᱮᱸ, ᱟᱫᱚ ᱡᱟᱦᱟᱸᱭ ᱯᱮᱲᱟ ᱠᱚ ᱟᱨ ᱱᱤᱛᱚᱜ ᱢᱟ ᱛᱟᱵᱚᱱ ᱥᱤᱡᱮᱱ ᱠᱚ ᱱᱟᱜ ᱪᱟᱵᱟᱭᱮᱱᱟ, ᱵᱚᱞ ᱮᱱᱮᱡ ᱥᱤᱡᱮᱱ ᱠᱚᱦᱚᱸ᱾ ᱟᱨ ᱡᱟᱦᱟᱸ ᱦᱩᱭᱩᱜ ᱠᱟᱛᱷᱟ ᱦᱩᱭᱱᱟ, ᱚᱱᱟ ᱥᱩᱠ ᱛᱮ ᱯᱟᱨᱚᱢᱮᱱ ᱦᱩᱭᱮᱱ ᱵᱟᱝ ᱫᱩᱠ ᱛᱮ ᱯᱟᱨᱚᱢ ᱦᱩᱭᱮᱱ, ᱟᱨ ᱚᱱᱟ ᱫᱚ ᱦᱤᱲᱤᱧ ᱦᱩᱭᱩᱜᱼᱟ᱾ ᱱᱤᱛᱚᱜ ᱛᱟᱲᱟᱢ ᱰᱟᱦᱟᱨ ᱨᱮ ᱪᱮᱫ ᱞᱮᱠᱟᱛᱮ ᱵᱮᱥ ᱫᱤᱱ ᱟᱹᱜᱩ ᱦᱩᱭᱩᱜᱼᱟ, ᱚᱱᱟ ᱜᱮ ᱱᱤᱛᱚᱜ ᱪᱤᱱᱛᱟᱹ ᱦᱩᱭᱩᱜᱼᱟ, ᱵᱟᱝ ᱱᱟᱨᱟᱱᱫᱟ? ᱦᱳᱭ, ᱚᱱᱟ ᱜᱮ ᱞᱟᱝ ᱞᱟᱹᱭ ᱟᱠᱚ ᱢᱮ, ᱦᱮᱸ ᱥᱮ? ᱱᱟᱨᱟᱱᱫᱟ, ᱟᱨ ᱱᱟᱨᱟᱱᱫᱟᱧ ᱢᱮᱱᱟ, ᱤᱭᱟᱹ, ᱨᱚᱧᱡᱤᱛ ᱵᱚᱠᱚᱧ ᱢᱟ ᱵᱚᱦᱚᱜ ᱪᱟᱹᱠᱩᱭᱮᱱᱟ᱾ ᱵᱚᱠᱚᱧ, ᱪᱮᱫ ᱮᱢ ᱩᱭᱦᱟᱹᱨᱚᱜ ᱠᱟᱱᱟ? ᱩᱱᱤ ᱟᱹᱰᱤ ᱡᱳᱨ ᱩᱭᱦᱟᱹᱨᱮᱜᱼᱟ᱾ ᱛᱮᱦᱮᱧ 2 ᱜᱳᱞ ᱛᱮ ᱦᱟᱨᱟᱣᱮᱱᱟᱭ ᱥᱮ? ᱛᱟᱲᱟᱢ ᱰᱟᱦᱟᱨ ᱨᱮᱫᱚ ᱥᱩᱠ ᱢᱮᱱᱟᱜᱼᱟ ᱥᱮ, ᱚᱱᱟᱧ ᱪᱤᱱᱛᱟᱹᱭᱮᱫᱼᱟ᱾ ᱪᱮᱫ, ᱪᱮᱫ? ᱟᱢᱟᱜ ᱛᱟᱲᱟᱢ ᱰᱟᱦᱟᱨ ᱨᱮ ᱥᱩᱠ ᱢᱮᱱᱟᱜᱼᱟ ᱥᱮ, ᱚᱱᱟᱧ ᱪᱤᱱᱛᱟᱹᱭᱮᱫᱼᱟ᱾ ᱟᱫᱚ ᱪᱮᱫ ᱞᱮᱠᱟᱢ ᱵᱩᱡᱷᱟᱹᱣᱟ, ᱢᱮᱱᱟᱜᱼᱟ ᱥᱮ ᱵᱟᱹᱪᱩᱜᱼᱟ? ᱫᱩᱠ ᱫᱩᱠ ᱛᱮᱜᱮ ᱛᱚ ᱫᱤᱱ ᱢᱟ ᱯᱟᱨᱚᱢᱮᱫ᱾ ᱫᱩᱠ ᱛᱮᱜᱮ ᱫᱤᱱ ᱢᱟ ᱯᱟᱨᱚᱢᱚᱜ ᱠᱟᱱᱟ, ᱟᱨ ᱪᱤᱠᱟᱹᱭᱟᱢ? ᱟᱨ ᱪᱤᱠᱟᱹᱭᱟᱢ, ᱡᱟᱦᱟᱸ ᱦᱩᱭᱩᱜ ᱠᱟᱛᱷᱟ ᱦᱩᱭᱩᱜᱼᱟ, ᱟᱫᱚ ᱢᱚᱜᱽᱨᱟ ᱫᱟ ᱜᱮ᱾ ᱪᱟᱞᱟᱜ ᱠᱟᱱ ᱠᱷᱟᱱ 500 ᱴᱟᱠᱟ ᱜᱟᱱ ᱯᱩᱭᱥᱟᱹ ᱵᱟᱹᱜᱤ ᱦᱚᱴᱚ ᱠᱟᱜ᱾ ᱦᱮᱸ? 500 ᱴᱟᱠᱟ ᱫᱚ ᱵᱟᱝ, 1000 ᱴᱟᱠᱟᱧ ᱵᱟᱹᱜᱤ ᱦᱚᱴᱚ ᱠᱟᱜᱼᱟ᱾ ᱵᱟᱥ, ᱚᱱᱟ ᱜᱮ ᱛᱟᱦᱮᱸ ᱢᱮᱱ ᱥᱟᱱᱟ ᱞᱤᱫᱤᱧᱟ ᱤᱧ ᱫᱚ᱾ ᱵᱷᱤᱰᱤᱭᱳ ᱨᱮᱱᱟᱜ ᱥᱟᱹᱠᱷᱤ ᱥᱚᱵᱷᱟ ᱦᱚᱸ ᱮᱢ ᱛᱚᱨᱟ ᱠᱟᱜ ᱢᱮ, ᱱᱚᱣᱟ ᱧᱟᱢ ᱠᱟᱱᱟ ᱢᱮᱱᱛᱮ᱾ ᱮᱢ ᱦᱩᱭᱩᱜᱼᱟ᱾ ᱟᱫᱚ ᱨᱚᱧᱡᱤᱛ ᱵᱚᱠᱚᱧᱟᱜ ᱢᱟ ᱤᱭᱟᱹ ᱜᱮ, ᱪᱮᱫ ᱠᱚ ᱢᱮᱱᱟ, ᱨᱮᱰ ᱵᱩᱞ ᱜᱮᱛᱟᱭ ᱡᱟᱹᱥᱛᱤ ᱟᱡᱟᱜ ᱯᱷᱮᱵᱟᱨᱟᱭᱤᱴ᱾ ᱟᱪᱪᱷᱟ, ᱛᱟᱦᱚᱞᱮᱧ ᱠᱤᱨᱤᱧ ᱧᱚᱜ ᱟᱢᱟ, ᱩᱴᱷᱟᱹᱣ ᱩᱛᱟᱹᱨᱟᱹᱧ ᱵᱟᱠᱷᱟᱱ᱾ ᱫᱩᱠ ᱟᱞᱚᱢ ᱫᱩᱠᱩᱜᱼᱟ᱾ ᱡᱚᱛᱚ ᱦᱚᱲ ᱜᱮ ᱡᱟᱜᱟ ᱫᱟ ᱯᱷᱮᱵᱟᱨᱟᱭᱤᱴ᱾ ᱡᱟᱜᱟ ᱫᱟ ᱫᱚ ᱪᱮᱫ ᱯᱷᱮᱵᱟᱨᱟᱭᱤᱴ? ᱡᱟᱜᱟ ᱫᱟ, ᱟᱢᱟᱜ ᱫᱚ ᱠᱤᱝ ᱯᱷᱤᱥᱟᱨ ᱜᱮ ᱪᱮᱫ ᱯᱷᱮᱵᱟᱨᱟᱭᱤᱴ? ᱟᱢᱟᱜ ᱠᱤᱝ ᱯᱷᱤᱥᱟᱨ ᱠᱟᱱᱟ? ᱠᱤᱝ ᱯᱷᱤᱥᱟᱨ ᱡᱤᱱᱫᱟᱵᱟᱫ ᱪᱮ? ᱟᱪᱪᱷᱟ, ᱴᱷᱤᱠ ᱜᱮᱭᱟ, ᱩᱴᱷᱟᱹᱣ ᱦᱩᱭᱩᱜᱼᱟ᱾ ᱫᱮᱞᱟ ᱵᱚᱠᱚᱧ, ᱛᱚᱵᱮ ᱫᱮᱞᱟ, ᱦᱟᱛᱟᱣ ᱵᱷᱳᱨ᱾ ᱪᱚᱞᱚ, ᱪᱚᱞᱚ᱾ ᱦᱮᱸ? ᱟᱨ ᱱᱚᱣᱟ ᱫᱚ ᱱᱟᱦᱟᱜ ᱨᱚᱧᱡᱤᱛ ᱵᱚᱠᱚᱧᱟᱜ ᱯᱷᱮᱵᱟᱨᱟᱭᱤᱴ ᱛᱟᱵᱚᱱ ᱮᱱᱟᱨᱡᱤ ᱰᱨᱤᱝᱠ᱾ ᱟᱫᱚ ᱱᱤᱛᱚᱜ ᱫᱚ ᱨᱚᱧᱡᱤᱛ ᱵᱚᱠᱚᱧ ᱠᱚ ᱮᱢ ᱦᱩᱭᱩᱜᱼᱟ᱾ ᱱᱚᱜᱼᱚᱭ ᱵᱚᱠᱚᱧ, ᱟᱢ ᱢᱟᱲᱟᱝ ᱤᱧ ᱮᱢᱟᱢ ᱠᱟᱱᱟ, ᱥᱟᱵ ᱢᱮ᱾ ᱟᱨ ᱡᱤᱭᱟᱹᱲ ᱜᱚᱫᱚᱜ ᱱᱚᱣᱟ ᱥᱤᱛᱩᱝ ᱨᱮ᱾ ᱯᱟᱸᱪ, ᱪᱟᱨ ᱡᱚᱱ ᱜᱮ ᱱᱟᱦᱟᱜ ᱢᱮᱱᱟᱜ ᱞᱮᱭᱟ᱾ ᱱᱚᱛᱮ ᱨᱚᱧᱡᱤᱛ ᱵᱚᱠᱚᱧ, ᱱᱚᱛᱮ ᱵᱩᱫᱷᱟᱹ ᱫᱟ, ᱟᱨ ᱱᱚᱛᱮ ᱨᱮ ᱢᱚᱜᱽᱞᱟ ᱫᱟ᱾ ᱟᱨ ᱛᱮᱦᱮᱧ ᱫᱚ ᱱᱟᱦᱟᱜ ᱱᱚᱣᱟ ᱢᱚᱱᱥᱴᱟᱨ ᱧᱩ ᱠᱟᱛᱮᱫ ᱜᱮᱞᱮ ᱵᱤᱫᱟᱹᱭ ᱧᱚᱜ, ᱟᱫᱚ ᱞᱮ ᱪᱮᱥ ᱧᱚᱜ ᱠᱟᱹᱴᱤᱡ, ᱵᱟᱪᱮ ᱵᱚᱠᱚᱧ, ᱪᱮᱥ ᱧᱚᱜ? ᱦᱮᱸ? ᱟᱨ ᱱᱤᱛᱚᱜ ᱫᱚ ᱱᱟᱦᱟᱜ ᱞᱮ ᱧᱟᱯᱟᱢᱟ ᱯᱟᱞᱮᱱ ᱱᱟᱦᱟᱜ ᱨᱚᱧᱡᱤᱛ ᱢᱟᱨᱰᱤ ᱛᱮᱠᱚ ᱵᱟᱦᱟ ᱩᱛᱟᱹᱨ ᱯᱟᱞᱮᱱ ᱱᱟᱦᱟᱜ ᱮᱸᱰᱮ ᱜᱮ ᱱᱟᱦᱟᱜ ᱞᱮ ᱧᱟᱯᱟᱢ ᱯᱟᱞᱮᱱ᱾ ᱱᱤᱛᱚᱜ ᱫᱚ ᱱᱟᱦᱟᱜ ᱟᱨ ᱵᱟᱞᱮ ᱧᱟᱯᱟᱢ ᱵᱟᱲᱟᱜᱼᱟ, ᱪᱮᱫᱟᱜ ᱥᱮ ᱱᱤᱛᱚᱜ ᱚᱯᱷ ᱥᱤᱡᱚᱱ ᱦᱚᱸ ᱥᱮᱴᱮᱨ ᱮᱱᱟ᱾ ᱟᱫᱚ ᱢᱟ ᱪᱮᱥ ᱧᱚᱜ ᱟᱵᱚ ᱠᱟᱹᱴᱤᱡ᱾ ᱟᱵᱚ ᱫᱚ ᱚᱱᱟ ᱠᱤᱝ ᱯᱷᱤᱥᱟᱨ ᱪᱮᱥ ᱫᱚᱨᱠᱟᱨ᱾ ᱠᱤᱝ ᱯᱷᱤᱥᱟᱨ ᱠᱚᱲᱟ ᱢᱟᱱᱮ ᱠᱤᱝ ᱯᱷᱤᱥᱟᱨ᱾ ᱟᱪᱪᱷᱟ, ᱴᱷᱤᱠ ᱜᱮᱭᱟ ᱛᱟᱵᱚᱱ, ᱢᱟ ᱱᱚᱜᱼᱚ ᱱᱚᱝᱠᱟᱱᱟᱜ ᱧᱩ ᱦᱩᱭᱩᱜ ᱠᱟᱱᱟ ᱢᱚᱱᱥᱴᱟᱨ᱾ A few moments later. ᱟᱨ ᱧᱮᱞ ᱧᱮᱞᱛᱮ ᱨᱟᱭᱨᱚᱝᱯᱩᱨ ᱜᱟᱲ ᱵᱟᱡᱟᱨ ᱦᱚᱸ ᱥᱮᱴᱮᱨ ᱩᱛᱟᱹᱨ ᱦᱩᱭᱱᱟ᱾ ᱢᱮᱱᱫᱚ ᱱᱟᱦᱟᱜ ᱱᱤᱛᱚᱜ ᱫᱚ ᱢᱤᱱᱟᱹᱧᱟ, ᱞᱳᱠᱮᱥᱚᱱ ᱫᱚ ᱦᱩᱭᱩᱜ ᱠᱟᱱᱟ ᱨᱟᱭᱨᱚᱝᱯᱩᱨ ᱫᱩᱨᱜᱟ ᱢᱚᱱᱰᱚᱯ ᱱᱟᱦᱟᱜ ᱛᱟᱵᱚᱱ᱾ ᱟᱨ ᱠᱟᱛᱷᱟ ᱯᱚᱴᱟᱣ ᱜᱟᱛᱮ ᱡᱚᱴᱟᱣ ᱦᱚᱸᱠᱤᱱ ᱥᱮᱴᱮᱨ ᱩᱛᱟᱹᱨ ᱮᱱᱟ ᱫᱟᱨᱟᱢ ᱫᱟᱜ ᱜᱮ᱾ ᱯᱟᱴᱤ, ᱟᱨ ᱪᱮᱫ ᱠᱚᱢ ᱡᱩᱜᱟᱹᱲ ᱟᱠᱟᱜᱼᱟ? ᱪᱮᱫ ᱠᱚᱵᱤᱱ ᱡᱩᱜᱟᱹᱲ ᱦᱟᱱᱛᱟᱲ ᱟᱠᱟᱜᱼᱟ? ᱡᱩᱜᱟᱹᱲ? ᱦᱳᱭ, ᱪᱟ ᱯᱟᱱᱤ ᱱᱟᱥᱛᱟ᱾ ᱡᱚᱛᱚᱣᱟᱜ᱾ ᱚᱠᱟ ᱱᱟᱦᱟᱜ ᱵᱚ ᱥᱮᱱᱚᱜᱼᱟ ᱱᱤᱛᱚᱜ? ᱪᱟᱞᱟᱜ ᱟᱵᱚ ᱢᱟ ᱴᱷᱟᱹᱣᱠᱟᱹ ᱠᱟᱱ ᱡᱟᱭᱜᱟ᱾ ᱞᱤᱥᱮᱱᱥᱤ? ᱦᱳᱭ, ᱚᱸᱰᱮ ᱜᱮ ᱟᱵᱚᱣᱟᱜ ᱢᱟ ᱡᱟᱣ ᱠᱷᱚᱱ ᱜᱮ᱾ ᱟᱨ ᱱᱤᱛᱚᱜ ᱫᱚ ᱱᱟᱦᱟᱜ ᱱᱚᱜᱼᱚᱭ ᱱᱚᱣᱟ ᱟᱭᱤᱥᱠᱨᱤᱢ ᱡᱚᱢ ᱠᱟᱛᱮᱫ ᱜᱮ ᱢᱚᱱᱮ ᱡᱤᱣᱤ ᱞᱮ ᱨᱟᱲᱮᱡ ᱧᱚᱜᱟ ᱛᱟᱵᱚᱱ᱾ ᱦᱮᱸ? ᱴᱷᱟᱱᱰᱟ ᱴᱷᱟᱱᱰᱟ ᱠᱩᱞ ᱠᱩᱞ ᱧᱚᱜᱚᱜ ᱞᱮ ᱵᱟ ᱯᱟᱴᱤ᱾ ᱧᱚᱜᱚᱜᱼᱟ᱾ ᱱᱚᱣᱟᱢ ᱡᱚᱢ ᱞᱮᱠᱷᱟᱱ ᱪᱮ, ᱦᱮᱸ? ᱫᱤᱢᱟᱜᱽ ᱠᱟ ᱵᱟᱹᱛᱤ ᱡᱩᱞᱩᱜᱼᱟ᱾ ᱥᱟᱹᱨᱤ ᱜᱮ? ᱦᱳᱭ᱾ ᱵᱟᱢ ᱮᱲᱮ ᱠᱟᱱᱟ ᱛᱚ? ᱦᱩᱸ᱾ ᱛᱚᱵᱮ ᱜᱟᱯᱟ ᱠᱷᱚᱱᱟᱜ ᱫᱤᱱ ᱜᱤᱧ ᱡᱚᱢᱟ ᱯᱟᱴᱤ᱾ ᱱᱚᱣᱟ ᱡᱚᱢ ᱢᱮ ᱫᱤᱱ ᱜᱮ᱾ ᱯᱩᱭᱥᱟᱹ ᱵᱟᱭ ᱛᱟᱦᱮᱱ ᱠᱷᱟᱱ ᱫᱚ ᱱᱟᱦᱟᱜ ᱢᱤᱫ ᱫᱷᱟᱣ ᱫᱚᱧ ᱠᱤᱨᱤᱧ ᱦᱚᱪᱚ ᱢᱮᱜᱮᱭᱟ᱾ ᱱᱤᱦᱟᱹᱛᱤ᱾ ᱴᱷᱟᱹᱣᱠᱟᱹ ᱜᱮᱭᱟ? ᱤᱧᱟᱹᱜ ᱫᱚ ᱱᱚᱰᱮ ᱫᱚ ᱵᱟᱹᱠᱤ ᱠᱟᱛᱷᱟ ᱦᱩᱭ ᱠᱟᱱᱟ, ᱤᱧ ᱫᱚ ᱱᱚᱰᱮ ᱫᱚ ᱨᱟᱭᱨᱚᱝᱯᱩᱨ ᱮᱨᱤᱭᱟ ᱨᱮ ᱫᱚ᱾ ᱨᱟᱭᱨᱚᱝᱯᱩᱨ ᱮᱨᱤᱭᱟ ᱨᱮ? ᱦᱩᱸ᱾ ᱦᱳᱭ ᱛᱚ᱾ ᱦᱩᱸ᱾ ᱚᱱᱟ ᱠᱷᱟᱹᱛᱤᱨ ᱜᱮ ᱟᱢ ᱥᱟᱞᱟᱜ ᱤᱧ ᱡᱚᱴᱟᱣ ᱠᱟᱱᱟ ᱯᱟᱨᱟ, ᱨᱟᱭᱨᱚᱝᱯᱩᱨ ᱵᱟᱡᱟᱨ ᱨᱮᱫᱚ᱾ ᱟᱨ ᱵᱟᱝ ᱵᱟᱝ ᱛᱮ ᱛᱟᱵᱚᱱ ᱴᱟᱭᱤᱢ ᱥᱟᱰᱮᱭᱮᱱᱟ ᱱᱤᱛᱚᱜ ᱨᱟᱭᱨᱚᱝᱯᱩᱨ ᱵᱟᱡᱟᱨ ᱨᱮᱜᱮ 8ᱴᱟ 11᱾ ᱱᱤᱛᱚᱜ ᱫᱚ ᱱᱟᱦᱟᱜ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚᱱ ᱜᱩᱞᱟᱹᱭ᱾ ᱟᱨ ᱯᱟᱴᱤ ᱛᱮᱞᱮ ᱫᱚ ᱛᱮᱦᱮᱧ ᱫᱚᱞᱮ ᱵᱤᱫᱟᱹᱭᱚᱜᱼᱟ, ᱡᱮ ᱡᱟᱦᱟᱨᱚᱜ ᱞᱮ᱾ ᱯᱟᱴᱤ, ᱜᱟᱯᱟ ᱛᱚᱵᱮᱢ ᱥᱮᱱᱚᱜ ᱠᱟᱱ ᱜᱮᱭᱟ ᱪᱮ? ᱦᱳᱭ, ᱪᱟᱞᱟᱣ ᱧᱚᱜᱚᱜᱼᱟ᱾ ᱦᱳᱭ, ᱦᱳᱭ᱾ ᱱᱤᱦᱟᱹᱛᱤ ᱯᱷᱳᱱᱟᱹᱧ ᱢᱮᱜᱮ ᱱᱟᱦᱟᱜ᱾ ᱟᱨᱤᱧ ᱠᱤᱨᱤᱧ ᱟᱢᱟ ᱟᱢ ᱥᱮᱫ ᱠᱷᱚᱱ ᱫᱚ ᱛᱟᱦᱞᱮ ᱫᱚ᱾ ᱪᱮᱫ ᱤᱭᱟᱹ? ᱡᱷᱟᱹᱞ ᱥᱟᱹᱲᱤ? ᱟᱫᱚ ᱯᱟᱴᱤ ᱪᱮᱫ? ᱤᱭᱟᱹ, ᱡᱷᱟᱹᱞ ᱠᱟᱪᱟ? ᱡᱷᱟᱹᱞ᱾ ᱵᱟᱦᱟ ᱵᱟᱠᱷᱟᱨ? ᱦᱮᱸ? ᱵᱟᱦᱟ ᱵᱟᱠᱷᱟᱨ? ᱵᱟᱦᱟ ᱵᱟᱠᱷᱟᱨ᱾ ᱟᱪᱪᱷᱟ, ᱴᱷᱤᱠ ᱜᱮᱭᱟ, ᱱᱤᱦᱟᱹᱛᱤᱧ ᱠᱤᱨᱤᱧᱟ᱾ 3 ᱛᱟᱹᱨᱤᱠᱷ ᱞᱮ ᱵᱟᱯᱞᱟᱜ ᱠᱟᱱᱟ, 3/4᱾ 3/4᱾ ᱪᱟᱞᱟᱜ ᱢᱮ᱾ ᱨᱟᱹᱥᱠᱟᱹ ᱨᱚᱢᱚᱡᱽ ᱦᱩᱭᱩᱜᱼᱟ? ᱦᱳᱭ, ᱪᱟᱞᱟᱜ ᱢᱮ᱾ ᱟᱹᱰᱤ ᱥᱚᱠᱛᱚ? ᱦᱳᱭ᱾ ᱦᱳᱭ, ᱯᱟᱴᱤ ᱱᱮᱣᱛᱟᱧ ᱠᱷᱟᱱ ᱫᱚᱢ ᱥᱮᱱᱚᱜ ᱜᱮᱭᱟ? ᱠᱟᱹᱥᱤ ᱞᱮ ᱜᱚᱡᱮᱭᱟ᱾ ᱠᱟᱹᱥᱤ ᱯᱮ ᱜᱚᱡᱮᱭᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱤᱧ ᱦᱚᱧ ᱱᱮᱣᱛᱟ ᱢᱮᱭᱟ᱾ ᱦᱮᱸ? ᱟᱨ ᱤᱧ ᱦᱚᱧ ᱱᱮᱣᱛᱟ ᱢᱮᱭᱟ᱾ ᱟᱢᱮᱢ ᱱᱮᱣᱛᱟᱧᱟ? ᱟᱯᱮ ᱪᱟᱨ, ᱟᱯᱮ ᱯᱟᱸᱪ᱾ ᱟᱪᱪᱷᱟ, ᱴᱷᱤᱠ᱾ 4 ᱛᱟᱹᱨᱤᱠᱷ ᱛᱟᱦᱮᱱ ᱢᱮ, ᱟᱨ ᱜᱚᱰᱮᱛ 5 ᱛᱟᱹᱨᱤᱠᱷ᱾ ᱟᱪᱪᱷᱟ, ᱴᱷᱤᱠ ᱜᱮᱭᱟ᱾ ᱠᱟᱛᱷᱟ ᱛᱟᱦᱮᱸᱭᱮᱱᱟ᱾ ᱵᱚᱫᱟ ᱞᱮ ᱜᱚᱡᱮᱭᱟ᱾ ᱵᱟᱝ, ᱵᱚᱫᱟ ᱠᱚ ᱢᱮᱱ ᱠᱚ ᱵᱚᱫᱟ ᱥᱤᱢ ᱯᱮᱲᱟ᱾ ᱟᱪᱪᱷᱟ᱾ ᱟᱯᱮ? ᱵᱚᱫᱟ? ᱟᱯᱮ ᱪᱤᱞᱤ ᱠᱚ ᱜᱚᱡᱮᱭᱟ? ᱵᱟᱹᱧ ᱵᱟᱲᱟᱭᱟ᱾ ᱠᱟᱵᱟᱰᱤ ᱜᱟᱯᱟ ᱠᱟᱪᱟ ᱠᱤᱨᱤᱧᱟᱹᱧ ᱢᱮ᱾ ᱴᱷᱤᱠ ᱜᱮᱭᱟ, ᱴᱷᱤᱠ ᱜᱮᱭᱟ᱾ ᱟᱨ ᱡᱷᱟᱹᱞ ᱥᱟᱹᱲᱤ᱾ ᱡᱷᱟᱹᱞ, ᱤᱭᱟᱹ, ᱠᱟᱪᱟ᱾ ᱡᱷᱟᱹᱞ ᱠᱟᱪᱟ᱾ ᱡᱷᱟᱹᱞ ᱠᱟᱪᱟ᱾ ᱟᱪᱪᱷᱟ, ᱴᱷᱤᱠ ᱜᱮᱭᱟ᱾ The next day. ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱚᱲᱟᱜ ᱫᱚ ᱥᱮᱴᱮᱨ ᱩᱛᱟᱹᱨ ᱦᱩᱭᱱᱟ ᱦᱚᱞᱟ ᱟᱹᱭᱩᱵ ᱛᱟᱵᱚᱱ᱾ ᱦᱚᱞᱟ ᱟᱹᱭᱩᱵ ᱥᱮᱴᱮᱨ ᱠᱟᱛᱮ ᱢᱟ ᱤᱧ ᱡᱟᱹᱯᱤᱫ ᱠᱮᱜᱼᱟ ᱛᱟᱵᱚᱱ᱾ ᱟᱨ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱜ 23 ᱛᱟᱹᱨᱤᱠᱷ᱾ ᱟᱨ ᱵᱟᱹᱧ ᱫᱟᱹᱛᱟᱹᱱᱤ ᱟᱠᱟᱱᱟ, ᱢᱮᱱᱟ ᱵᱟᱹᱧ ᱦᱩᱛᱩᱢ ᱟᱠᱟᱱᱟ, ᱚᱱᱠᱟ ᱜᱮ ᱵᱷᱤᱰᱤᱭᱳᱧ ᱵᱮᱱᱟᱣᱮᱫᱼᱟ ᱥᱮᱛᱟᱜ ᱥᱮᱛᱟᱜ ᱨᱮ ᱛᱟᱵᱚᱱ᱾ ᱟᱫᱚ ᱟᱹᱰᱤ ᱰᱷᱮᱨ ᱠᱟᱹᱢᱤ ᱠᱚ ᱢᱮᱱᱟᱜᱼᱟ ᱱᱤᱛᱚᱜ ᱯᱮᱱᱰᱤᱝ ᱟᱠᱟᱱᱟ ᱛᱟᱵᱚᱱ ᱚᱲᱟᱜ ᱨᱮᱱᱟᱜ᱾ ᱟᱯᱱᱟᱨ ᱢᱟ ᱮᱠᱞᱟ ᱦᱚᱲ, ᱟᱨ ᱮᱠᱞᱟ ᱜᱮ ᱡᱚᱛᱚᱣᱟᱜ ᱠᱟᱹᱢᱤ ᱪᱷᱩᱴᱟᱹᱣ, ᱠᱟᱹᱢᱤ ᱛᱚᱨᱟᱣ ᱦᱩᱭᱩᱜᱼᱟ ᱛᱟᱵᱚᱱ᱾ ᱟᱨ ᱚᱱᱮ ᱚᱱᱠᱟᱱᱟᱜ ᱟᱛᱟ ᱵᱟᱡᱟᱨ ᱨᱮᱦᱚᱸ ᱟᱹᱰᱤ ᱫᱤᱱ ᱛᱟᱦᱮᱸ ᱦᱩᱭᱱᱟ, ᱚᱲᱟᱜ ᱦᱚᱸ ᱥᱮᱴᱮᱨ ᱩᱛᱟᱹᱨ ᱦᱩᱭᱱᱟ᱾ ᱟᱨ ᱦᱚᱞᱟ ᱢᱟ ᱡᱷᱟᱲᱠᱷᱚᱸᱰ ᱫᱤᱥᱚᱢ ᱨᱮ ᱱᱟᱨᱟᱱᱫᱟ ᱛᱮᱠᱚ ᱵᱟᱠᱷᱟᱨ ᱯᱩᱨᱟᱹ ᱯᱮᱲᱟ ᱠᱚ ᱱᱮᱣᱛᱟ ᱦᱩᱭᱱᱟ ᱛᱟᱵᱚᱱ, ᱢᱮᱱᱫᱚ ᱱᱟᱜ ᱱᱟᱨᱟᱱᱫᱟ ᱛᱮᱠᱚ ᱨᱮᱱ ᱜᱤᱫᱽᱨᱟᱹ, ᱱᱟᱨᱟᱱᱫᱟ ᱟᱨ ᱟᱡ ᱫᱟᱫᱟ ᱦᱚᱲ ᱨᱮᱱ ᱱᱟᱜ ᱜᱤᱫᱽᱨᱟᱹ ᱪᱷᱟᱹᱴᱭᱟᱹᱨ ᱦᱩᱭᱩᱜ ᱠᱟᱱᱟ 16 ᱛᱟᱹᱨᱤᱠᱷ᱾ ᱟᱫᱚ ᱱᱮᱣᱛᱟ ᱠᱮᱫ ᱠᱚᱣᱟᱞᱤᱧ ᱯᱮᱲᱟ ᱠᱚᱦᱚᱸ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱹᱧ ᱤᱭᱟᱹᱭᱟ, ᱰᱷᱮᱨᱟ ᱛᱟᱵᱚᱱ᱾ ᱟᱨ ᱵᱟᱦᱟ ᱱᱟᱜ ᱛᱟᱞᱮ ᱥᱮᱴᱮᱨ ᱤᱫᱤᱜ ᱠᱟᱱᱟ, ᱠᱟᱹᱢᱤ ᱠᱚ ᱟᱹᱰᱤ ᱰᱷᱮᱨ ᱯᱮᱱᱰᱤᱝ᱾ ᱟᱫᱚ ᱱᱮᱠᱥᱴ ᱵᱷᱤᱰᱤᱭᱳ ᱱᱟᱜ ᱵᱚᱱ ᱧᱟᱯᱟᱢᱟ᱾ ᱛᱚ ᱢᱩᱪᱟᱹᱫ ᱨᱮ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾